ᱢᱤᱱᱟ ᱵᱟᱡᱟᱨ ᱧᱮᱞ ᱪᱟᱞᱟᱜ ᱥᱟᱱᱟᱭᱮ ᱠᱟᱱᱟ ᱵᱟᱹᱦᱩ᱾ ᱤᱫᱤᱭᱤᱧ ᱢᱮ᱾ ᱪᱚᱞᱚ᱾ ᱛᱚ, ᱥᱟᱱᱟᱢ ᱠᱚᱜᱮ ᱡᱚᱦᱟᱨ ᱜᱮ, ᱤᱧ ᱥᱟᱜᱮᱱ ᱟᱨ ᱥᱟᱜᱮᱱ ᱥᱤᱛᱟᱞ ᱵᱞᱚᱜᱥ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱠᱟᱱᱟ 31 ᱛᱟᱹᱨᱤᱠᱷ᱾ ᱛᱮᱦᱮᱧ ᱫᱚ ᱠᱟᱱᱟ ᱱᱚᱣᱟ 2023 ᱨᱮᱱᱟᱜ ᱞᱟᱥᱴ ᱫᱤᱱ᱾ ᱛᱚ, ᱛᱮᱦᱮᱧ ᱫᱚ ᱦᱟᱸᱜ ᱪᱮᱫ ᱞᱮᱠᱟ ᱫᱤᱱ ᱠᱷᱟᱸᱰᱟᱣ ᱦᱩᱭᱩᱜᱼᱟ, ᱵᱟᱝ ᱵᱟᱲᱟᱭ ᱦᱩᱭᱩᱜᱼᱟ᱾ ᱛᱚ, ᱟᱫᱚ 2023 ᱢᱟ ᱵᱟᱝ ᱧᱟᱢ ᱨᱩᱣᱟᱹᱲᱚᱜᱼᱟ ᱦᱟᱸᱜ᱾ ᱟᱫᱚ ᱛᱮᱦᱮᱧ ᱦᱟᱸᱜ ᱪᱮᱫ ᱪᱤᱠᱟᱹ ᱦᱩᱭᱩᱜ ᱠᱟᱱᱟ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱤᱧ ᱫᱚ ᱦᱟᱸᱜ ᱤᱧ ᱵᱨᱟᱥ ᱮᱱᱟ ᱱᱤᱛᱚᱜ ᱜᱮ, ᱛᱚ ᱵᱟᱹᱦᱩ ᱱᱤᱛᱚᱜ ᱵᱨᱟᱥᱚᱜ ᱞᱟᱹᱜᱤᱫ ᱦᱟᱸᱜ, ᱱᱤᱛᱚᱜ ᱟᱹᱣᱨᱤ ᱵᱨᱟᱥᱚᱜᱼᱟ᱾ ᱟᱨ ᱤᱧ ᱫᱚ ᱮᱱᱟᱝ ᱨᱮᱜᱮᱧ ᱵᱮᱨᱮᱫ ᱟᱠᱟᱱ ᱛᱟᱦᱮᱱᱟ, ᱤᱧ ᱠᱟᱹᱢᱤ ᱵᱟᱲᱟᱭᱮᱫ ᱛᱟᱦᱮᱱᱟ, ᱫᱟᱠᱟ ᱩᱛᱩ ᱠᱚ ᱪᱚᱸᱫᱟ ᱠᱮᱫᱼᱟ ᱟᱨ ᱤᱥᱤᱱ ᱵᱟᱲᱟ ᱠᱮᱫ ᱛᱮ ᱱᱚᱜᱼᱚᱭ ᱱᱤᱛᱚᱜ ᱵᱨᱟᱥ, ᱱᱤᱛᱚᱜ ᱴᱟᱭᱤᱢ ᱤᱧ ᱧᱟᱢᱮᱫᱼᱟ᱾ ᱵᱟᱝ᱾ ᱟᱨ ᱠᱟᱠᱟ ᱫᱚ ᱵᱚᱨᱟ ᱨᱮ ᱥᱟᱢᱵᱟᱣ ᱠᱟᱛᱮ ᱦᱩᱲᱩ ᱠᱚ ᱜᱮᱫᱼᱟ᱾ ᱟᱨ ᱡᱤᱴᱷᱤᱢᱟ ᱫᱚ ᱚᱱᱟ ᱵᱩᱥᱩᱵ ᱞᱮ ᱫᱷᱚᱨᱟᱣ ᱞᱮᱫ ᱛᱟᱦᱮᱱᱟ, ᱚᱱᱟ ᱠᱷᱚᱛ ᱛᱮᱫ ᱵᱟᱹᱫᱽ ᱥᱮᱫ ᱤᱫᱤ ᱠᱟᱜ ᱠᱟᱱᱟᱭ᱾ ᱡᱤᱴᱷᱤᱢᱟ ᱫᱚ ᱦᱟᱹᱱᱤ ᱤᱫᱤ ᱠᱮᱜᱼᱟᱭ, ᱦᱟᱱᱟ ᱵᱟᱹᱫᱽ ᱥᱮᱫ ᱤᱫᱤᱭᱮᱜᱼᱟ᱾ ᱟᱨ ᱱᱚᱛᱮ ᱨᱮ ᱦᱚᱯᱚᱱ ᱟᱭᱳ ᱛᱟᱠᱚ ᱫᱚ ᱦᱩᱲᱩ ᱠᱚᱠᱚ ᱚᱴᱟᱝ ᱮᱫ ᱜᱮᱭᱟ, ᱟᱹᱣᱨᱤ ᱠᱚ ᱪᱟᱵᱟᱭᱟ᱾ ᱛᱚ ᱚᱱᱮ ᱜᱟᱫᱟ ᱟᱠᱟᱫ ᱠᱚ ᱚᱱᱮ ᱚᱸᱰᱮ ᱠᱷᱟᱹᱨᱟᱹᱭ ᱨᱮ᱾ ᱟᱞᱮ ᱢᱟᱞᱮ ᱪᱟᱵᱟ ᱠᱮᱜᱼᱟ ᱟᱹᱰᱤ, ᱩᱱᱤ ᱪᱷᱩᱴᱟᱹᱣ ᱟᱠᱟᱱ ᱜᱮᱭᱟ ᱦᱚᱯᱚᱱ ᱟᱭᱳ ᱫᱚ ᱜᱟᱹᱨᱤᱭᱮᱜᱼᱟᱭ᱾ ᱟᱞᱮ ᱫᱚᱞᱮ ᱪᱟᱵᱟ ᱠᱮᱜᱼᱟ ᱟᱹᱰᱤ ᱫᱤᱱ ᱨᱮᱜᱮ, ᱦᱩᱭᱱᱟ 3-4 ᱫᱤᱱ ᱜᱟᱱ᱾ ᱡᱟᱦᱟᱸ ᱵᱟᱹᱠᱤ ᱛᱟᱦᱮᱸ ᱞᱮᱱ ᱛᱟᱞᱮᱭᱟ ᱚᱱᱟ ᱦᱟᱱᱟ ᱢᱮᱥᱤᱱ ᱛᱮᱞᱮ ᱫᱟᱞ ᱦᱚᱪᱚ ᱠᱮᱜᱼᱟ᱾ ᱛᱚ ᱟᱞᱮ ᱢᱟ ᱚᱲᱟᱜ ᱨᱮ ᱵᱟᱞᱮ ᱛᱟᱦᱮᱸ ᱞᱮᱱᱟ, ᱱᱩᱠᱩ ᱠᱚ ᱛᱟᱦᱮᱸ ᱞᱮᱱᱟ᱾ ᱱᱩᱭ ᱟᱹᱰᱤ ᱡᱳᱨ ᱛᱮ, ᱡᱳᱨ ᱛᱮ ᱮᱠᱞᱟ ᱠᱷᱟᱡ ᱫᱚᱢᱮ ᱡᱳᱨ ᱠᱮᱜᱼᱟᱭ, ᱮᱠᱞᱟ ᱛᱮᱜᱮ ᱫᱤᱯᱤᱞ ᱠᱮᱜᱼᱟᱭ ᱟᱨ ᱤᱭᱟᱹ ᱠᱮᱜᱼᱟᱭ᱾ ᱦᱮᱸᱥᱮ? ᱟᱫᱚ ᱢᱟᱲᱟᱝ ᱦᱚᱸᱛᱚ ᱡᱚᱛᱚ ᱦᱚᱲ ᱠᱚ ᱠᱟᱹᱢᱤ ᱠᱟᱜ ᱫᱚ᱾ ᱦᱳᱭ, ᱛᱚ ᱟᱞᱮ ᱫᱚ ᱢᱟᱱᱮ ᱦᱟᱱᱛᱮᱱᱟᱜ ᱡᱟᱦᱟᱸ ᱡᱷᱟᱹᱞ ᱥᱮᱫᱟᱜ ᱵᱟᱹᱫᱽ ᱛᱟᱦᱮᱸ ᱞᱮᱱ ᱛᱟᱞᱮᱭᱟ ᱥᱮ, ᱚᱱᱛᱮᱱᱟᱜ ᱦᱩᱲᱩ ᱢᱟ ᱵᱟᱞᱮ ᱫᱟᱞ ᱞᱮᱫ ᱛᱟᱦᱮᱱᱟ, ᱟᱞᱮ ᱢᱟ ᱦᱟᱸᱰᱮ ᱞᱮ ᱪᱟᱞᱟᱣ ᱞᱮᱱᱟ ᱵᱟᱹᱦᱩ ᱛᱟᱠᱚ ᱚᱲᱟᱜ᱾ ᱟᱨ ᱤᱱᱟᱹ ᱛᱟᱠ ᱨᱮ ᱢᱮᱥᱤᱱ ᱜᱟᱹᱰᱤ ᱠᱚ ᱟᱹᱜᱩ ᱠᱮᱜᱼᱟ᱾ ᱢᱟᱲᱟᱝ ᱵᱷᱤᱰᱤᱭᱳ ᱨᱤᱧ ᱞᱟᱹᱭᱟᱫ ᱯᱮ ᱜᱮ ᱛᱟᱦᱮᱱᱟ ᱡᱮ ᱦᱩᱲᱩ ᱞᱮ ᱫᱟᱞᱟ ᱢᱮᱱᱛᱮ᱾ ᱟᱫᱚ ᱵᱟᱠᱚ ᱟᱹᱜᱩ ᱞᱮᱜᱼᱟ ᱢᱮᱥᱤᱱ᱾ ᱟᱫᱚ ᱟᱞᱮ ᱢᱟᱞᱮ ᱪᱟᱞᱟᱣᱮᱱᱟ ᱤᱱᱟᱹ ᱛᱟᱠ ᱨᱮ, ᱟᱫᱚ ᱛᱟᱦᱮᱸ ᱞᱮᱱᱟ ᱠᱚ ᱱᱩᱠᱩ ᱵᱟᱵᱟ ᱛᱟᱠᱚ, ᱟᱭᱳ ᱛᱟᱠᱚ, ᱩᱱᱠᱩ ᱠᱚ ᱫᱟᱞ ᱦᱚᱪᱚ ᱠᱮᱜᱼᱟ, ᱜᱟᱹᱰᱤ ᱠᱚ ᱟᱹᱜᱩ ᱠᱮᱜᱼᱟ᱾ ᱜᱟᱹᱰᱤ ᱠᱚ ᱱᱚᱝᱠᱟ ᱛᱮᱜᱮ ᱥᱟᱨᱟ ᱜᱷᱟᱹᱲᱤᱡ ᱠᱚ ᱟᱹᱜᱩᱭᱮᱜᱼᱟ, ᱚᱱᱟ ᱠᱷᱟᱹᱛᱤᱨ ᱱᱚᱣᱟ ᱵᱩᱥᱩᱵ ᱫᱚ ᱦᱟᱸᱜ ᱱᱚᱰᱮ ᱤᱭᱟᱹ ᱠᱟᱱᱟ, ᱢᱟᱱᱮ ᱠᱟᱹᱢᱤ ᱵᱟᱝ ᱦᱩᱭᱩᱜᱼᱟ ᱤᱱᱟᱹᱠᱷᱟᱱ᱾ ᱠᱟᱹᱢᱤ ᱵᱟᱝ ᱦᱩᱭᱩᱜᱼᱟ ᱥᱮ ᱢᱟᱸᱰᱟ ᱵᱟᱝ ᱦᱩᱭᱩᱜᱼᱟ? ᱦᱳᱭ, ᱢᱟᱸᱰᱟ ᱵᱟᱝ ᱦᱩᱭᱩᱜᱼᱟ, ᱢᱟᱱᱮ ᱤᱭᱟᱹᱛᱮ ᱯᱩᱭᱥᱟᱹ ᱛᱟᱞᱮ ᱵᱟᱧᱪᱟᱜ ᱠᱟᱱᱟ᱾ ᱱᱚᱣᱟ ᱵᱩᱥᱩᱵ ᱱᱚᱰᱮ ᱞᱮ ᱫᱚᱦᱚ ᱠᱟᱜᱼᱟ ᱟᱨ ᱜᱟᱹᱰᱤ ᱥᱟᱨᱟ ᱜᱷᱟᱹᱲᱤᱡ ᱠᱚ ᱤᱫᱤᱭᱮᱜᱼᱟ, ᱯᱩᱭᱥᱟᱹ ᱵᱟᱧᱪᱟᱜ ᱠᱟᱱ ᱛᱟᱞᱮᱭᱟ᱾ ᱛᱚ ᱢᱟᱸᱰᱟ ᱞᱮᱠᱷᱟᱱ ᱢᱟ ᱦᱟᱸᱜ ᱡᱟᱦᱟᱸᱭᱮᱢ ᱟᱹᱪᱩᱭᱮᱭᱟ ᱢᱟᱸᱰᱟᱭᱤᱡ, ᱩᱱᱤ ᱯᱩᱭᱥᱟᱹᱭ ᱦᱟᱛᱟᱣᱟ ᱥᱮ᱾ ᱚᱠᱟ ᱵᱟᱹᱫᱽ ᱮᱢ ᱤᱫᱤᱭᱮᱜᱼᱟ ᱡᱮᱴᱷᱤᱢᱟ? ᱦᱮᱸ? ᱦᱟᱸᱰᱮ ᱛᱟᱞᱮ ᱵᱩᱴᱟᱹ? ᱱᱚᱜᱼᱚ ᱱᱟ ᱵᱩᱥᱩᱵ ᱮ ᱤᱫᱤᱭᱮᱜᱼᱟ᱾ ᱱᱚᱣᱟ ᱵᱩᱥᱩᱵ ᱞᱮ ᱫᱷᱚᱨᱟᱣ ᱞᱮᱜᱼᱟ ᱛᱚ᱾ ᱱᱚᱜᱼᱚ ᱱᱟ ᱢᱟᱰᱟ ᱵᱩᱥᱩᱵ ᱜᱮ ᱦᱟᱸᱜ, ᱱᱚᱣᱟ ᱡᱟᱦᱟᱸ ᱜᱟᱹᱰᱤ ᱛᱮ ᱢᱟᱰᱟᱜ ᱠᱟᱱᱟ, ᱚᱱᱟ ᱜᱮ᱾ ᱱᱚᱣᱟ ᱵᱩᱥᱩᱵ ᱫᱚᱢ ᱪᱤᱠᱟᱹᱭᱟ? ᱱᱚᱣᱟ ᱫᱷᱚᱨᱟᱣ ᱤᱭᱟᱹ ᱠᱟᱛᱮ, ᱫᱷᱚᱨᱟᱣ ᱠᱟᱛᱮ ᱱᱚᱜᱼᱚ ᱱᱚᱸᱰᱮ ᱞᱮ ᱤᱭᱟᱹ ᱞᱮᱫ ᱛᱟᱦᱮᱱᱟ᱾ ᱫᱷᱚᱨᱟᱣ ᱠᱟᱛᱮ ᱟᱫᱚ ᱱᱚᱣᱟ ᱵᱟᱹᱫᱽ ᱥᱮᱱ ᱤᱫᱤ, ᱠᱷᱚᱛ ᱨᱮᱦᱚᱸ ᱦᱩᱭᱩᱜᱼᱟ ᱥᱮ ᱪᱮᱫ? ᱠᱷᱚᱛ ᱵᱟᱠᱷᱨᱟ ᱥᱮ? ᱟᱨ ᱦᱚᱯᱚᱱ ᱟᱭᱳ ᱛᱟᱹᱠᱤᱱ ᱫᱚ ᱱᱚᱰᱮ ᱠᱤᱱ ᱪᱷᱩᱴᱟᱹᱣ ᱠᱟᱱᱟ, ᱠᱟᱠᱟ ᱛᱟᱹᱠᱤᱱ ᱫᱚ᱾ ᱚᱱᱟ ᱦᱩᱲᱩᱭ ᱚᱴᱟᱝ ᱮᱫᱼᱟ ᱦᱚᱯᱚᱱ ᱟᱭᱳ ᱫᱚ, ᱟᱨ ᱠᱟᱠᱟ ᱫᱚ ᱤᱫᱤᱭᱮᱫᱼᱟ, ᱚᱲᱟᱜ ᱥᱮᱱᱮ ᱥᱟᱢᱵᱟᱣᱮᱫᱼᱟ, ᱚᱱᱟ ᱵᱚᱥᱛᱟ ᱨᱮ ᱥᱟᱢᱵᱟᱣᱮᱫᱼᱟ ᱟᱨ ᱚᱲᱟᱜ ᱮ ᱥᱟᱢᱵᱟᱣᱮᱫᱼᱟ᱾ ᱪᱚᱞᱚ, ᱛᱮᱦᱮᱧ ᱫᱚ ᱯᱩᱨᱟᱹ ᱠᱟᱹᱢᱤ ᱦᱩᱭᱩᱜᱼᱟ, ᱫᱚᱢᱮ ᱵᱚᱱ ᱠᱟᱹᱢᱤᱭᱟ ᱛᱮᱦᱮᱧ ᱫᱚ, ᱵᱩᱡᱷᱟᱹᱣᱮᱫ ᱵᱤᱱ ᱥᱮ? ᱵᱟᱝ ᱵᱟᱵᱟ, ᱵᱟᱝ ᱠᱟᱹᱢᱤ ᱦᱩᱭᱩᱜᱼᱟ᱾ ᱪᱮᱫᱟᱜ? ᱵᱟᱠᱷᱟᱱ ᱫᱚ ᱦᱟᱨ ᱥᱟᱞ ᱠᱟᱹᱢᱤ ᱦᱩᱭᱩᱜᱼᱟ᱾ ᱚᱠᱟᱨᱮ ᱦᱟᱨ ᱥᱟᱞ? ᱛᱮᱦᱮᱧᱟᱜ ᱢᱟᱱᱮ ᱱᱚᱣᱟ 2023 ᱨᱮᱱᱟᱜ ᱫᱚ ᱛᱮᱦᱮᱧ ᱨᱮᱜᱮ ᱡᱟᱦᱟᱸ ᱛᱤᱱᱟᱹᱜ ᱠᱟᱹᱢᱤ ᱢᱮᱱᱟᱜᱼᱟ, ᱡᱚᱛᱚ ᱠᱟᱹᱢᱤ ᱢᱩᱪᱟᱹᱫ ᱦᱩᱭᱩᱜᱼᱟ᱾ ᱟᱨ ᱛᱮᱦᱮᱧ ᱪᱮᱫ ᱠᱚ ᱠᱟᱹᱢᱤ ᱢᱮᱱᱟᱜᱼᱟ, ᱡᱚᱛᱚ ᱠᱟᱹᱢᱤ ᱦᱩᱭᱩᱜᱼᱟ᱾ ᱢᱟᱫᱷᱮᱨ ᱦᱤᱞᱳᱜ ᱨᱤᱧ ᱠᱟᱹᱢᱤ ᱢᱩᱪᱟᱹᱫ ᱟᱠᱟᱫᱼᱟ᱾ ᱵᱟᱝᱟ, ᱛᱮᱦᱮᱧᱟᱜ ᱫᱚ ᱛᱮᱦᱮᱧ ᱨᱮᱜᱮ ᱠᱟᱹᱢᱤ ᱦᱩᱭᱩᱜᱼᱟ᱾ ᱢᱟᱱᱮ 2023 ᱨᱮᱱᱟᱜ ᱞᱟᱥᱴ ᱫᱤᱱ ᱠᱟᱱᱟ ᱥᱮ, ᱢᱟᱱᱮ ᱡᱟᱦᱟᱸ ᱛᱤᱱᱟᱹᱜ ᱱᱤᱭᱟᱹ ᱥᱮᱨᱢᱟ ᱨᱮᱱᱟᱜ ᱠᱟᱹᱢᱤ ᱢᱮᱱᱟᱜᱼᱟ, ᱡᱚᱛᱚ ᱠᱟᱹᱢᱤ ᱪᱟᱵᱟ ᱦᱩᱭᱩᱜᱼᱟ᱾ ᱪᱮᱫ ᱠᱟᱹᱢᱤ ᱠᱚ ᱢᱮᱱᱟᱜᱼᱟ? ᱵᱟ, ᱛᱮᱦᱮᱧ ᱪᱮᱫ ᱠᱚ ᱢᱮᱱᱟᱜᱼᱟ? ᱥᱟᱦᱟᱱ ᱟᱹᱜᱩ ᱠᱚ ᱢᱮᱱᱟᱜᱼᱟ ᱥᱮ ᱥᱟᱦᱟᱱ ᱯᱟᱲᱟᱜ ᱠᱚ ᱢᱮᱱᱟᱜᱼᱟ? ᱥᱟᱦᱟᱱ ᱯᱟᱲᱟᱜ ᱢᱮᱱᱟᱜᱼᱟ ᱦᱟᱸᱜ, ᱚᱱᱟ ᱥᱟᱦᱟᱱ ᱯᱟᱲᱟᱜ ᱦᱩᱭᱩᱜᱼᱟ᱾ ᱢᱮᱱᱟᱜ ᱜᱮᱫᱚ, ᱪᱮᱫ ᱵᱤᱱ ᱟᱹᱜᱩᱭᱟ? ᱥᱟᱦᱟᱱ ᱢᱟ ᱢᱮᱱᱟᱜ ᱜᱮᱭᱟ᱾ ᱟᱫᱚ ᱟᱹᱵᱤᱱ ᱢᱟ ᱴᱷᱤᱠ ᱜᱮᱭᱟ, ᱤᱧ ᱦᱟᱸᱜ, ᱤᱧ ᱥᱟᱦᱟᱱᱤᱧ ᱯᱟᱲᱟᱜᱟ ᱛᱮᱦᱮᱧ ᱫᱚ᱾ ᱞᱟᱥᱴ ᱫᱤᱱ ᱨᱮ ᱠᱟᱹᱴᱤᱡ ᱠᱟᱹᱢᱤ ᱧᱚᱜ ᱦᱩᱭᱩᱜᱼᱟ, ᱵᱟᱠᱷᱟᱱ ᱫᱚ ᱵᱟᱭ ᱜᱟᱱᱚᱜᱼᱟ᱾ ᱟᱫᱚ ᱦᱟᱸᱜ 2023 ᱢᱟ ᱛᱤᱥ ᱦᱚᱸ ᱵᱟᱭ ᱧᱟᱢᱚᱜᱼᱟ ᱥᱮ, ᱵᱩᱡᱷᱟᱹᱣᱮᱫᱼᱟ ᱵᱤᱱ ᱥᱮ? ᱟᱫᱚ ᱧᱟᱢᱚᱜᱼᱟ 2024, 25, ᱟᱫᱚ ᱦᱟᱱᱛᱮ ᱪᱟᱞᱟᱣ ᱤᱫᱤᱜᱼᱟ᱾ 2023 ᱫᱚ ᱟᱫᱚ ᱛᱤᱥ ᱦᱚᱸ ᱵᱟᱝ ᱨᱩᱣᱟᱹᱲᱟ᱾ ᱱᱚᱛᱮ ᱨᱮ ᱢᱮᱥᱤᱱ ᱠᱚ ᱪᱟᱹᱞᱩ ᱟᱠᱟᱫᱼᱟ ᱛᱚ, ᱨᱚᱲ ᱯᱟᱞᱮ ᱵᱟᱯᱮ ᱟᱸᱡᱚᱢᱮᱫᱼᱟ ᱦᱟᱸᱜ, ᱛᱚ ᱤᱱᱠᱟᱹ ᱛᱮᱜᱮ ᱢᱮᱱᱮᱡᱽ ᱯᱮ᱾ ᱱᱚᱛᱮ ᱨᱮ ᱦᱩᱲᱩ ᱠᱤᱱ ᱚᱴᱟᱝ ᱮᱫᱼᱟ ᱠᱟᱠᱟ ᱛᱟᱹᱠᱤᱱ, ᱢᱮᱥᱤᱱ ᱯᱩᱨᱟᱹ ᱥᱟᱰᱮ ᱠᱟᱱᱟ, ᱛᱚ ᱨᱚᱲ ᱟᱸᱡᱚᱢᱚᱜ ᱠᱟᱱᱟ ᱥᱮ ᱵᱟᱝ ᱦᱟᱸᱜ, ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱵᱤᱴᱤ ᱚᱠᱟᱭᱮᱱᱟᱭ? ᱚᱠᱚᱭ? ᱞᱩᱜᱽᱲᱤ ᱵᱟᱝ ᱨᱚᱦᱚᱲ ᱠᱟᱱᱟ᱾ ᱧᱮᱞ ᱪᱟᱞᱟᱜ ᱦᱩᱭᱩᱜᱼᱟ᱾ ᱚᱠᱟᱛᱮ? ᱢᱤᱱᱟ ᱵᱟᱡᱟᱨ᱾ ᱚᱠᱟᱨᱮ? ᱫᱷᱟᱞᱵᱷᱩᱢᱜᱚᱲ ᱨᱮ᱾ ᱫᱷᱟᱞᱵᱷᱩᱢᱜᱚᱲ? ᱦᱳᱭ᱾ ᱛᱤᱥ? ᱢᱤᱱᱟ ᱵᱟᱡᱟᱨ ᱧᱮᱞ ᱪᱟᱞᱟᱜ ᱥᱟᱱᱟᱭᱮ ᱠᱟᱱᱟ ᱵᱟᱹᱦᱩ᱾ ᱤᱫᱤᱧ ᱢᱮ᱾ ᱪᱚᱞᱚ᱾ ᱤᱫᱤᱧ ᱢᱮ᱾ ᱢᱤᱱᱟ ᱵᱟᱡᱟᱨ ᱱᱚᱣᱟ ᱟᱞᱮ ᱥᱩᱨ ᱨᱮ ᱫᱷᱟᱞᱵᱷᱩᱢᱜᱚᱲ ᱨᱮ, ᱛᱚ ᱚᱸᱰᱮ ᱢᱤᱱᱟ ᱵᱟᱡᱟᱨ ᱦᱩᱭᱩᱜ ᱠᱟᱱᱟ, ᱟᱫᱚ ᱚᱱᱟᱜᱮ ᱵᱟᱹᱦᱩᱭ ᱞᱟᱹᱭᱮᱫᱼᱟ ᱪᱟᱞᱟᱜ ᱟᱵᱚᱱ᱾ ᱟᱫᱚ ᱚᱱᱟᱜᱮ ᱯᱩᱭᱥᱟᱹ ᱠᱚ ᱵᱟᱹᱱᱩᱜ ᱫᱚ, ᱵᱟᱠᱷᱟᱱ ᱵᱚ ᱪᱟᱞᱟᱣ ᱠᱚᱜᱼᱟ ᱦᱩᱱᱟᱹᱝ᱾ ᱛᱟᱲᱟᱢ ᱛᱮᱵᱚᱱ ᱪᱟᱞᱟᱜᱼᱟ, ᱯᱩᱭᱥᱟᱹ ᱫᱚ ᱟᱞᱮ ᱢᱟ ᱨᱮᱸᱜᱮᱡ ᱦᱚᱲ, ᱟᱫᱚ ᱱᱚᱜᱼᱚ ᱱᱚᱝᱠᱟ ᱯᱩᱭᱥᱟᱹ ᱠᱚ ᱵᱟᱹᱱᱩᱜ ᱛᱟᱞᱮᱭᱟ, ᱟᱫᱚ ᱵᱟᱹᱦᱩᱭ ᱞᱟᱹᱭᱮᱫᱼᱟ ᱢᱤᱱᱟ ᱵᱟᱡᱟᱨ ᱧᱮᱞ ᱵᱚᱱ ᱪᱟᱞᱟᱜᱼᱟ᱾ ᱚᱸᱰᱮ ᱪᱟᱞᱟᱣ ᱞᱮᱱᱠᱷᱟᱱ ᱢᱟ ᱡᱟᱦᱟᱱᱟᱜ ᱢᱟ ᱡᱟᱦᱟᱱᱟᱜ ᱠᱤᱨᱤᱧ ᱦᱩᱭᱩᱜ ᱜᱮᱭᱟ ᱥᱮ᱾ ᱯᱩᱭᱥᱟᱹ ᱯᱮᱸᱰᱮ ᱛᱟᱹᱱᱤᱡ ᱵᱤᱱ ᱦᱟᱛᱟᱣᱟ᱾ ᱯᱮᱸᱰᱮ ᱫᱚ ᱛᱷᱚᱲᱤ, ᱚᱸᱰᱮ ᱪᱟᱞᱟᱣ ᱞᱮᱱᱠᱷᱟᱱ ᱡᱟᱦᱟᱱᱟᱜ ᱜᱮ ᱚᱸᱰᱮᱢ ᱧᱮᱞ ᱧᱟᱢᱟ ᱦᱟᱸᱜ, ᱠᱩᱥᱤᱭᱟᱜ ᱠᱷᱟᱱ ᱜᱮᱢ ᱦᱟᱛᱟᱣ ᱥᱟᱱᱟᱢᱟ᱾ ᱟᱨ ᱵᱤᱴᱤ ᱡᱩᱫᱤᱢ ᱤᱫᱤᱭᱮᱭᱟ, ᱵᱤᱴᱤ ᱢᱟ ᱦᱟᱸᱜ ᱵᱤᱴᱤ ᱵᱟᱝ ᱤᱫᱤ ᱦᱩᱭᱩᱜᱼᱟ᱾ ᱪᱮᱫᱟᱜ ᱵᱟᱝ? ᱩᱱᱤ ᱪᱟᱞᱟᱜ ᱜᱮ ᱥᱟᱱᱟᱭᱮᱭᱟ᱾ ᱰᱟᱺᱜᱩᱣᱟᱹ ᱠᱚᱲᱟ ᱰᱟᱺᱜᱩᱣᱟᱹ ᱠᱩᱲᱤ ᱞᱮᱠᱟ ᱞᱟᱝ ᱫᱟᱬᱟᱱᱟ᱾ ᱵᱤᱴᱤᱢ ᱤᱫᱤ ᱠᱟᱫᱮ ᱜᱮ, ᱩᱱᱤ ᱡᱟᱦᱟᱱᱟᱜ ᱜᱮ ᱧᱮᱞᱟ, ᱚᱱᱟ ᱜᱮ ᱦᱟᱛᱟᱣ ᱥᱟᱱᱟᱭᱮᱭᱟ᱾ ᱵᱟᱝ ᱤᱫᱤ ᱦᱩᱭᱩᱜᱼᱟ᱾ ᱪᱮᱫᱟᱜ ᱵᱟᱝ? ᱴᱷᱤᱠ ᱜᱮᱭᱟ, ᱪᱚ ᱛᱚᱵᱮ ᱮᱠᱞᱟ ᱜᱮ ᱪᱟᱞᱟᱜ ᱦᱩᱭᱩᱜᱼᱟ᱾ ᱪᱚ, ᱪᱚ᱾ ᱴᱷᱤᱠ ᱜᱮᱭᱟ, ᱢᱚᱝᱜᱚᱞᱵᱟᱨ᱾ ᱪᱚᱞᱚ᱾ ᱦᱟᱯᱮ ᱚᱱᱟ ᱜᱮ ᱧᱮᱞ ᱦᱩᱭᱩᱜ ᱠᱟᱱᱟ, ᱡᱩᱫᱤ ᱦᱟᱸᱜ ᱪᱟᱞᱟᱜ ᱦᱩᱭᱩᱜ ᱠᱷᱟᱱ, ᱟᱨ ᱵᱟᱝᱠᱷᱟᱱ ᱫᱚ ᱦᱟᱸᱜ ᱵᱟᱝᱟ, ᱩᱱᱟᱹᱜ ᱤᱭᱟᱹ ᱫᱚ ᱵᱟᱝᱟ, ᱠᱚᱱᱯᱷᱟᱨᱢ ᱫᱚ ᱵᱟᱝᱟ᱾ ᱪᱤᱠᱟᱹᱭ ᱠᱟᱱᱟ? ᱦᱟᱹᱥᱩᱭᱮᱫᱤᱧ ᱠᱟᱱᱟ᱾ ᱩᱱᱟᱹᱜ ᱠᱚᱱᱯᱷᱟᱨᱢ ᱫᱚ ᱵᱟᱝᱟ ᱡᱮ ᱪᱟᱞᱟᱜ ᱟᱞᱮ ᱢᱮᱱᱛᱮ᱾ ᱟᱞᱮᱭᱟᱜ ᱪᱮᱫ ᱡᱚ ᱠᱟᱱ ᱛᱟᱞᱮ ᱫᱚᱞᱤᱧ ᱫᱮᱠᱷᱟᱣ ᱟᱯᱮᱭᱟ᱾ ᱪᱮᱫ ᱡᱚ ᱠᱟᱱᱟ? ᱠᱚᱦᱰᱟ ᱡᱚ ᱟᱠᱟᱱ ᱛᱟᱞᱮᱭᱟ᱾ ᱱᱚᱜᱼᱚ ᱱᱚᱸᱰᱮ ᱵᱟᱭ ᱧᱮᱞᱚᱜ ᱠᱟᱱᱟ, ᱦᱟᱱᱛᱮ ᱠᱷᱚᱱᱟᱜ ᱥᱤᱛᱩᱝ ᱛᱟᱨᱟᱥ ᱵᱟᱡᱟᱜ ᱠᱟᱱᱟ ᱛᱚ᱾ ᱱᱚᱜᱼᱚ ᱱᱚᱸᱰᱮ ᱧᱮᱞᱚᱜ ᱠᱟᱱᱟ, ᱱᱚᱜᱼᱚᱭ ᱛᱚᱨᱟ᱾ ᱱᱚᱜᱼᱚᱭ ᱢᱤᱫᱴᱤᱡ, ᱦᱟᱱᱮ ᱦᱟᱸᱰᱮ ᱢᱤᱫᱴᱤᱡ᱾ ᱯᱩᱱᱭᱟᱹ, ᱦᱟᱱᱟ ᱫᱚ ᱵᱟᱭ ᱤᱭᱟᱹ, ᱦᱟᱱᱟ ᱫᱚ ᱯᱩᱱᱭᱟᱹ ᱡᱚ ᱟᱠᱟᱱᱟ᱾ ᱵᱤᱞᱤ ᱛᱤᱥ ᱵᱤᱞᱤᱜᱼᱟ ᱦᱟᱸᱜ, ᱚᱱᱟ ᱫᱚ ᱵᱤᱞᱤ ᱠᱟᱛᱮ ᱜᱮ ᱡᱚᱢ ᱜᱟᱱᱚᱜᱼᱟ᱾ ᱜᱚᱫ ᱦᱩᱭᱩᱜᱼᱟ ᱚᱱᱟ ᱫᱚ᱾ ᱟᱫᱚ ᱵᱟᱝ ᱵᱤᱞᱤ ᱠᱟᱱ ᱫᱚ? ᱵᱟᱝᱟ, ᱚᱱᱮ ᱥᱮᱭᱟᱜ ᱠᱟᱱᱟ᱾ ᱤᱭᱟᱹᱜ ᱠᱟᱱᱟ᱾ ᱚ, ᱦᱳᱭ, ᱢᱤᱫᱴᱤᱡ ᱫᱚ ᱥᱮᱭᱟᱜ ᱠᱟᱱᱟ, ᱚᱱᱮ ᱛᱚᱨᱟ᱾ ᱵᱟᱭ ᱢᱟᱨᱟᱝ ᱫᱟᱲᱮᱭᱟᱫᱟ᱾ ᱚᱠᱟᱛᱮᱢ ᱪᱟᱞᱟᱜ ᱞᱟᱹᱜᱤᱫ? ᱦᱮᱸ? ᱠᱩᱢᱵᱟᱹ ᱵᱮᱱᱟᱣ ᱜᱤᱫᱽᱨᱟᱹ ᱟᱯᱮ ᱫᱚ? ᱪᱮᱫ ᱭᱟ? ᱱᱩᱠᱩ ᱫᱚ ᱠᱩᱢᱵᱟᱹ ᱵᱮᱱᱟᱣ ᱜᱤᱫᱽᱨᱟᱹ ᱠᱟᱱᱟ ᱠᱚ᱾ ᱠᱩᱢᱵᱟᱹ ᱠᱚ ᱵᱮᱱᱟᱣ ᱞᱟᱹᱜᱤᱫ, ᱥᱟᱠᱨᱟᱛ ᱠᱩᱢᱵᱟᱹ᱾ ᱪᱮᱫ ᱯᱮ ᱵᱮᱱᱟᱣ ᱦᱚᱪᱚᱭᱟ? ᱞᱟᱹᱭ ᱯᱮᱭᱟ᱾ ᱱᱚᱜᱼᱚ ᱱᱟ ᱠᱚ ᱵᱮᱱᱟᱣ ᱦᱚᱪᱚᱭᱮᱫ ᱠᱟᱛᱚ᱾ ᱱᱚᱣᱟᱛᱮ ᱠᱷᱤᱡᱩᱨ ᱠᱚ ᱜᱮᱫ ᱞᱟᱹᱜᱤᱫ᱾ ᱯᱩᱨᱟᱹ ᱰᱷᱮᱨ ᱠᱩᱢᱵᱟᱹ ᱵᱮᱱᱟᱣ ᱯᱮ ᱦᱳᱭ ᱪᱷᱳᱴᱩ᱾ ᱥᱟᱠᱨᱟᱛ ᱨᱮ ᱯᱩᱨᱟᱹ ᱵᱚᱱ ᱡᱩᱨᱩᱜᱼᱟ ᱫᱚᱢᱮ᱾ ᱯᱤᱴᱷᱟᱹ ᱡᱚᱛᱚ ᱦᱚᱲ ᱟᱹᱜᱩᱭᱟᱯᱮ ᱥᱟᱠᱨᱟᱛ ᱨᱮ ᱢᱤᱫᱴᱟᱝ ᱠᱟᱛᱮ, ᱦᱳᱭ᱾ ᱪᱷᱳᱴᱩ᱾ ᱦᱮᱸ ᱪᱷᱳᱴᱩ, ᱯᱤᱴᱷᱟᱹ ᱯᱮ ᱟᱹᱜᱩᱭᱟ ᱥᱮ ᱵᱟᱝ? ᱢᱤᱫᱴᱟᱝ ᱠᱟᱛᱮ ᱮᱠᱫᱚᱢ ᱜᱚᱴᱟᱞ ᱜᱚᱴᱟᱞ ᱯᱤᱴᱷᱟᱹ᱾ ᱡᱩᱨᱩᱜ ᱠᱟᱛᱮ, ᱡᱩᱨᱩᱜ ᱠᱮᱴᱮᱡ ᱠᱟᱛᱮ᱾ ᱵᱤᱴᱤ, ᱚᱠᱟᱛᱮᱢ ᱪᱟᱞᱟᱜ ᱞᱟᱹᱜᱤᱫ ᱟᱢ ᱫᱚ? ᱦᱮᱸ? ᱚᱠᱚᱭᱟᱜ ᱢᱟᱢᱚ ᱚᱲᱟᱜ? ᱟᱭᱳᱣᱟᱜ ᱢᱟᱢᱚ ᱚᱲᱟᱜ? ᱦᱟᱲᱟᱢ ᱵᱟᱵᱟᱣᱟᱜ ᱢᱟᱢᱚ ᱚᱲᱟᱜ ᱛᱷᱚᱲᱤ᱾ ᱤᱧᱟᱹᱜ ᱢᱟᱢᱚ ᱚᱲᱟᱜ ᱮᱢ ᱪᱟᱞᱟᱜ ᱞᱟᱹᱜᱤᱫ ᱱᱟ? ᱵᱟᱵᱟᱣᱟᱜ ᱫᱚ ᱵᱟᱝ, ᱤᱧᱟᱹᱜ ᱢᱟᱢᱚ ᱚᱲᱟᱜ᱾ ᱵᱤᱴᱤ ᱫᱚ ᱢᱟᱢᱚ ᱚᱲᱟᱜ ᱪᱟᱞᱟᱜ ᱞᱟᱹᱜᱤᱫ ᱱᱟ ᱛᱮᱦᱮᱧ ᱫᱚ, ᱟᱭᱳ ᱛᱟᱹᱠᱤᱱ ᱥᱟᱞᱟᱜ᱾ ᱟᱭᱳ ᱛᱟᱹᱠᱤᱱ ᱠᱤᱱ ᱤᱫᱤᱭᱮ ᱠᱟᱱᱟ, ᱢᱟᱜ ᱢᱚᱬᱮᱜ ᱠᱟᱱᱟ ᱠᱚ᱾ ᱦᱮᱸ ᱥᱮ ᱭᱳ? ᱦᱚᱞᱟ ᱠᱚ ᱢᱟᱜ ᱢᱚᱬᱮ ᱠᱟᱱᱟ, ᱛᱮᱦᱮᱧ ᱫᱚ ᱵᱟᱥᱠᱮ᱾ ᱟᱫᱚ ᱚᱱᱟᱜᱮ ᱥᱟᱨᱮᱡ ᱵᱟᱨᱮᱡ ᱯᱤᱴᱷᱟᱹ ᱡᱚᱢ ᱠᱮ ᱪᱟᱞᱟᱜ ᱠᱟᱱᱟ ᱵᱤᱴᱤ ᱫᱚ᱾ ᱰᱩᱸᱵᱩᱜ ᱡᱚᱢ᱾ ᱢᱟᱜ ᱢᱚᱬᱮ ᱨᱮᱢᱟ ᱠᱚ ᱰᱩᱸᱵᱩᱜᱟ᱾ ᱟᱫᱚ ᱯᱤᱴᱷᱟᱹ ᱡᱚᱢᱮ ᱪᱟᱞᱟᱜ ᱠᱟᱱᱟ᱾ ᱵᱟᱝ, ᱰᱩᱸᱵᱩᱜ ᱡᱚᱢ᱾ ᱛᱤᱱᱟᱹᱜ ᱰᱩᱸᱵᱩᱜ ᱮᱢ ᱡᱚᱢᱟ? ᱛᱤᱱᱟᱹᱜ ᱢᱟᱨᱟᱝ ᱢᱟᱨᱟᱝ ᱰᱩᱸᱵᱩᱜ ᱛᱟᱦᱮᱱᱟ, ᱞᱟᱹᱭ ᱢᱮᱥᱮ? ᱦᱟᱭ ᱜᱟᱛᱮ ᱠᱚ, ᱥᱟᱱᱟᱢ ᱠᱚ ᱡᱚᱦᱟᱨ ᱜᱮ᱾ ᱛᱮᱦᱮᱧ ᱱᱤᱛᱚᱜ ᱫᱚ ᱤᱧ ᱫᱚ ᱱᱟᱹᱠᱤᱡ ᱯᱟᱨᱪᱟ ᱠᱤᱫᱤᱧᱟ ᱠᱚ᱾ ᱱᱤᱛᱚᱜ ᱫᱚ ᱢᱟᱢᱚ ᱚᱲᱟᱜ ᱤᱧ ᱪᱟᱞᱟᱜ ᱞᱟᱹᱜᱤᱫ᱾ ᱟᱨ ᱵᱟᱵᱟ ᱦᱟᱜ, ᱦᱟᱹᱱᱤ ᱵᱟᱵᱟ ᱦᱟᱜ, ᱤᱧ ᱵᱟᱵᱟ ᱦᱟᱜ᱾ ᱦᱮᱸ ᱵᱤᱴᱤ᱾ ᱪᱮᱫ? ᱚᱠᱟᱭᱮᱱᱟ ᱫᱮᱞᱟ ᱢᱟᱢᱚ ᱚᱲᱟᱜ ᱪᱟᱞᱟᱜ ᱠᱷᱟᱡ, ᱵᱟᱠᱷᱟᱱ ᱫᱚ ᱤᱭᱟᱹ ᱠᱷᱟᱡ᱾ ᱦᱮᱸ? ᱟᱫᱚ ᱦᱟᱲᱟᱢ ᱵᱟᱵᱟ ᱦᱟᱯᱮ ᱥᱟᱯᱲᱟᱣ ᱠᱟᱱᱟ ᱥᱮ ᱵᱟᱝ? ᱟᱸᱡᱚᱢ ᱢᱮ ᱵᱤᱴᱤ᱾ ᱤᱧ ᱵᱟᱠᱷᱨᱟ ᱰᱩᱢᱵᱩᱜ ᱮᱢ ᱟᱹᱜᱩ ᱛᱚᱨᱟᱭᱟ ᱥᱮ ᱵᱟᱝ? ᱢᱮᱱ ᱢᱮ, ᱦᱳᱭ, ᱟᱹᱜᱩᱭᱟᱞᱤᱧ᱾ ᱦᱳᱭ, ᱟᱹᱜᱩᱭᱟᱞᱤᱧ᱾ ᱟᱹᱜᱩᱭ ᱵᱤᱱ, ᱛᱤᱱᱟᱹᱜ ᱮᱢ ᱟᱹᱜᱩᱣᱟᱹᱧᱟ? ᱢᱮᱱ ᱢᱮ, ᱟᱢ ᱜᱮ ᱛᱤᱱᱟᱹᱜ ᱮᱢ ᱡᱚᱢ ᱫᱟᱲᱮᱭᱟᱜᱼᱟ, ᱩᱱᱟᱹᱜ ᱜᱮ᱾ ᱟᱢ ᱜᱮ ᱛᱤᱱᱟᱹᱜ ᱮᱢ ᱡᱚᱢ ᱫᱟᱲᱮᱭᱟᱜᱼᱟ, ᱩᱱᱟᱹᱜ ᱜᱮ᱾ ᱤᱧ ᱫᱚ ᱱᱤᱱᱟᱹᱜ ᱪᱟᱨᱴᱤ ᱫᱚᱨᱠᱟᱨ, ᱪᱟᱨᱴᱤ᱾ ᱢᱮᱱ ᱢᱮ, ᱦᱳᱭ ᱛᱚᱵᱮ᱾ ᱱᱤᱱᱟᱹᱜ᱾ ᱯᱷᱳᱨ᱾ ᱛᱤᱱᱟᱹᱜ ᱞᱟᱹᱭ ᱢᱮᱥᱮ? ᱱᱤᱱᱟᱹᱜ᱾ ᱞᱮᱠᱷᱟᱭ ᱢᱮᱥᱮ ᱛᱤᱱᱟᱹᱜ? ᱮᱠ, ᱫᱩ, ᱛᱤᱱ, ᱯᱷᱳᱨ᱾ ᱴᱷᱤᱠ ᱜᱮᱭᱟ, ᱫᱩ, ᱪᱟᱞᱟᱜ ᱢᱮ᱾ ᱵᱟᱭ ᱵᱟᱭ᱾ ᱵᱟᱭ ᱵᱟᱭ᱾ ᱵᱟᱭ ᱵᱟᱭ᱾ ᱵᱟᱭ ᱵᱟᱭ᱾ ᱵᱟᱭ ᱵᱟᱭ᱾ ᱫᱟᱠᱟ ᱠᱚ ᱡᱚᱢ ᱦᱩᱭᱱᱟ ᱱᱤᱛᱚᱜ ᱜᱮ, ᱟᱨ ᱫᱟᱠᱟ ᱡᱚᱢ ᱠᱟᱛᱮᱫ ᱛᱮᱦᱮᱧ ᱫᱚ ᱪᱮᱫ ᱠᱟᱹᱢᱤ ᱦᱩᱭᱩᱜᱼᱟ? ᱟᱨ ᱩᱵ ᱛᱤᱧ ᱫᱚᱢᱮ ᱡᱷᱟᱹᱞ ᱟᱠᱟᱱᱟ, ᱢᱚᱱᱮ ᱵᱟᱲᱟᱭᱮᱫ ᱟᱹᱧ ᱩᱵ ᱡᱩᱞᱩᱯ ᱦᱩᱭᱩᱜᱼᱟ᱾ ᱛᱚ ᱩᱵ ᱡᱩᱞᱩᱯ ᱵᱟᱠᱷᱨᱟ ᱦᱚᱲ ᱜᱮ ᱵᱟᱹᱧ ᱧᱟᱢᱮᱫ ᱠᱚᱣᱟ᱾ ᱟᱨ ᱢᱚᱱᱮᱭᱮᱫ ᱟᱹᱧ ᱥᱮᱞᱩᱱ ᱪᱟᱞᱟᱜ, ᱢᱮᱱᱠᱷᱟᱱ ᱥᱮᱞᱩᱱ ᱪᱟᱞᱟᱣ ᱵᱟᱠᱷᱨᱟ ᱯᱩᱭᱥᱟᱹ ᱦᱚᱸ ᱵᱟᱹᱱᱩᱜ ᱛᱤᱧᱟᱹ᱾ ᱥᱮᱞᱩᱱ ᱨᱮ 50 ᱴᱟᱠᱟ ᱯᱩᱭᱥᱟᱹ ᱠᱚ ᱦᱟᱛᱟᱣᱟ, ᱟᱨ 50 ᱴᱟᱠᱟ ᱯᱩᱭᱥᱟᱹ ᱜᱮ ᱵᱟᱹᱱᱩᱜ ᱛᱤᱧᱟᱹ᱾ ᱟᱨ ᱪᱮᱫ ᱮᱢ ᱪᱤᱠᱟᱹ ᱫᱟᱲᱮᱭᱟᱜᱼᱟ? ᱟᱨ ᱱᱤᱛᱚᱜ ᱫᱚ ᱠᱟᱹᱢᱤ ᱦᱩᱭᱩᱜᱼᱟ, ᱟᱫᱚ ᱥᱟᱦᱟᱱ ᱯᱟᱲᱟᱜ ᱢᱮᱱᱟᱜᱼᱟ᱾ ᱟᱨ ᱛᱮᱦᱮᱧ ᱢᱟ 2023 ᱨᱮᱱᱟᱜ ᱞᱟᱥᱴ ᱫᱤᱱ ᱠᱟᱱᱟ, ᱟᱨ ᱤᱱᱟᱹᱜᱮ ᱠᱟᱹᱢᱤ ᱦᱩᱭᱩᱜᱼᱟ, ᱵᱟᱠᱷᱟᱱ ᱟᱫᱚ ᱱᱤᱭᱟᱹ ᱥᱟᱞ ᱨᱮ ᱠᱟᱹᱢᱤ ᱜᱮ ᱵᱟᱝ ᱧᱟᱢᱚᱜᱼᱟ᱾ ᱛᱚ ᱤᱱᱟᱹ ᱨᱮᱦᱚᱸ ᱠᱟᱹᱢᱤ ᱠᱟᱜ ᱦᱩᱭᱩᱜᱼᱟ ᱱᱤᱭᱟᱹ ᱥᱟᱞ ᱨᱮ᱾ ᱟᱫᱚ 2023 ᱫᱚ ᱛᱤᱥ ᱦᱚᱸ ᱵᱟᱝ ᱨᱩᱣᱟᱹᱲᱟ᱾ ᱛᱚ ᱚᱱᱟᱜᱮ ᱱᱤᱛᱚᱜ ᱥᱟᱦᱟᱱ ᱯᱟᱲᱟᱜ ᱦᱩᱭᱩᱜᱼᱟ᱾ ᱟᱨ ᱪᱮᱫ ᱤᱧ ᱞᱟᱹᱭᱟ, ᱴᱷᱤᱠ ᱜᱮᱭᱟ, ᱪᱚᱞᱚ ᱯᱟᱲᱟᱜ ᱞᱟᱹᱜᱤᱫ ᱟᱫᱚ᱾ ᱱᱚᱜᱼᱚ ᱱᱟ ᱠᱟᱴ ᱯᱟᱲᱟᱜ ᱦᱩᱭᱩᱜᱼᱟ, ᱢᱟᱨᱟᱝ ᱟᱜ, ᱱᱚᱜᱼᱚ ᱱᱟᱴᱟᱜ᱾ ᱦᱮᱸ? ᱵᱩᱰᱤ ᱟᱨ ᱢᱤᱫᱴᱤᱡ ᱟᱹᱜᱩᱭ ᱢᱮ, ᱚᱱᱟᱛᱮ ᱛᱷᱚᱲᱤ ᱯᱟᱲᱟᱜᱼᱟ᱾ ᱟᱨ ᱢᱤᱫᱴᱤᱡ ᱦᱟᱱᱟ ᱤᱭᱟᱹ ᱯᱟᱛᱞᱟ ᱵᱟᱞᱟ ᱢᱮᱱᱟᱜ ᱫᱚ, ᱱᱚᱜᱼᱚ ᱱᱟᱴᱟᱜ ᱯᱟᱲᱟᱜ ᱦᱩᱭᱩᱜᱼᱟ᱾ ᱱᱚᱣᱟ ᱫᱚ ᱤᱭᱟᱹ ᱨᱮ ᱛᱟᱦᱮᱸ ᱞᱮᱱᱟ, ᱦᱟᱸᱰᱮ ᱚᱲᱟᱜ ᱨᱮᱞᱮ ᱞᱟᱜᱟᱣ ᱞᱮᱫ ᱛᱟᱦᱮᱱᱟ ᱪᱷᱟᱫᱽ ᱪᱮᱛᱟᱱ ᱨᱮ᱾ ᱛᱚ ᱱᱚᱣᱟ ᱫᱚ ᱢᱟᱨᱮᱭᱮᱱᱟ, ᱛᱚ ᱱᱤᱛᱚᱜ ᱵᱟᱨᱜᱤ ᱞᱮᱱᱟ, ᱟᱫᱚ ᱱᱚᱣᱟᱴᱟᱜ ᱫᱚ ᱥᱟᱦᱟᱱ ᱦᱩᱭᱩᱜᱼᱟ᱾ ᱟᱫᱚ ᱛᱤᱱᱟᱹᱜ ᱠᱮᱴᱮᱡᱼᱟ ᱚᱱᱟᱜᱮ ᱦᱟᱸᱜ, ᱯᱟᱲᱟᱜ ᱫᱟᱲᱮᱭᱟᱜ ᱟᱹᱧ ᱥᱮ ᱵᱟᱝ᱾ ᱵᱩᱰᱤᱭᱟᱹ ᱛᱷᱩᱵᱲᱟᱹ ᱟᱠᱟᱱᱟ, ᱵᱟᱹᱦᱩ ᱫᱚ ᱞᱟᱥᱮᱨᱮ ᱪᱷᱩᱴᱟᱹᱣ ᱟᱠᱟᱱᱟ᱾ ᱛᱚ ᱵᱟᱭ ᱢᱟᱜᱚᱜᱼᱟ ᱵᱟᱠᱷᱟᱱ, ᱱᱚᱣᱟ ᱥᱟᱦᱟᱱ ᱪᱤᱠᱟᱹ ᱛᱮᱞᱤᱧ ᱯᱟᱲᱟᱜᱟ ᱵᱟᱠᱷᱟᱱ? ᱱᱚᱣᱟ ᱫᱚ ᱞᱟᱥᱮᱨ ᱦᱩᱭ ᱠᱮᱜᱼᱟᱭ, ᱟᱨ ᱱᱚᱣᱟᱴᱟᱜ ᱯᱚᱨᱮ ᱞᱟᱥᱮᱨᱮᱜᱼᱟ᱾ ᱞᱚᱜᱚᱱ ᱞᱚᱜᱚᱱ ᱞᱟᱥᱮᱨ ᱢᱟ, ᱠᱷᱟᱪ ᱠᱷᱟᱪ ᱡᱮᱢᱚᱱ ᱢᱟᱜᱚᱜ ᱢᱟ᱾ ᱚᱱᱟ ᱢᱟ ᱟᱹᱰᱤ ᱦᱮᱢᱟᱞ ᱫᱚ, ᱦᱟᱱᱛᱮ ᱤᱫᱤ ᱦᱩᱭᱩᱜᱼᱟ, ᱱᱚᱰᱮ ᱢᱟ ᱯᱟᱲᱟᱜ ᱵᱟᱭ ᱜᱟᱱᱚᱜ ᱠᱟᱱᱟ, ᱚᱸᱰᱮ ᱢᱮᱱᱟᱜ ᱫᱚ᱾ ᱦᱟᱱᱛᱮ ᱛᱩᱞ ᱤᱫᱤ ᱦᱩᱭᱩᱜᱼᱟ, ᱟᱹᱰᱤ ᱦᱮᱢᱟᱞ ᱦᱟᱢᱟᱞ ᱫᱚ᱾ ᱛᱩᱞ ᱫᱟᱲᱮᱭᱟᱜ ᱠᱟᱱᱟ ᱢᱤᱫ ᱛᱤ ᱛᱮᱢᱟ, ᱵᱟᱠᱷᱟᱱ ᱛᱩᱞ ᱫᱟᱲᱮᱭᱟᱜ ᱠᱟᱱᱟ᱾ ᱟᱹᱰᱤ ᱦᱮᱢᱟᱞ᱾ ᱟᱭᱳ᱾ ᱱᱚᱰᱮ ᱫᱚ ᱱᱚᱝᱠᱟ, ᱱᱚᱝᱠᱟ᱾ ᱟᱹᱪᱩᱨ ᱢᱮ᱾ ᱯᱩᱨᱟᱹ ᱢᱟᱱᱮ ᱯᱩᱱ ᱴᱷᱮᱡ ᱜᱟᱹᱰᱤ᱾ ᱚᱸᱰᱮ, ᱚᱸᱰᱮ, ᱚᱸᱰᱮ᱾ ᱯᱩᱨᱟᱹ ᱠᱮᱴᱮᱡ ᱟᱠᱟᱱ ᱫᱚ, ᱟᱹᱰᱤ ᱠᱮᱴᱮᱡ ᱟᱠᱟᱱᱟ, ᱟᱹᱰᱤ ᱢᱟᱨᱮ ᱠᱟᱴ ᱠᱟᱱᱟ ᱥᱮ, ᱯᱩᱨᱟᱹ ᱴᱷᱟᱭ ᱴᱷᱟᱭ ᱠᱮᱴᱮᱡ ᱟᱠᱟᱱᱟ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱮᱜᱼᱮ ᱱᱤᱱᱟᱹᱜ ᱰᱷᱮᱨ ᱥᱟᱦᱟᱱᱤᱧ ᱯᱟᱲᱟᱜ ᱠᱮᱜᱼᱟ᱾ ᱛᱚ ᱚᱱᱟ ᱢᱩᱰᱷᱟᱹᱫ ᱡᱟᱦᱟᱸ ᱛᱤᱱᱟᱹᱜ ᱢᱟᱨᱟᱝ ᱛᱟᱦᱮᱸ ᱞᱮᱱᱟ, ᱚᱱᱟ ᱡᱚᱛᱚᱧ ᱯᱟᱲᱟᱜ ᱪᱟᱵᱟ ᱠᱮᱜᱼᱟ᱾ ᱛᱚ ᱯᱩᱱ ᱴᱷᱮᱡ ᱤᱧ ᱠᱷᱟᱸᱰᱤᱡ ᱞᱮᱫ ᱛᱟᱦᱮᱱᱟ, ᱱᱮᱜᱼᱮ ᱱᱤᱱᱟᱹᱜ ᱥᱟᱦᱟᱱ ᱦᱩᱭᱮᱱᱟ᱾ ᱟᱨ ᱱᱚᱣᱟ ᱥᱟᱦᱟᱱ 3 ᱫᱤᱱ ᱨᱮᱱᱟᱜ ᱫᱚ ᱦᱩᱭᱩᱜ ᱛᱟᱞᱮᱭᱟ, 3 ᱫᱤᱱ ᱫᱟᱠᱟ ᱩᱛᱩ ᱪᱚᱸᱫᱟ ᱦᱩᱭᱩᱜ ᱛᱟᱞᱮᱭᱟ ᱥᱮᱛᱟᱜ ᱟᱹᱭᱩᱵ᱾ ᱵᱟᱹᱦᱩ ᱫᱚ ᱤᱫᱤᱭᱮᱫᱼᱟ ᱱᱚᱜᱼᱚᱭ᱾ ᱦᱮᱸ? ᱟᱨ ᱛᱤ ᱛᱤᱧ ᱱᱚᱜᱼᱚᱭ ᱯᱩᱨᱟᱹ ᱤᱭᱟᱹ ᱩᱛᱟᱹᱨ ᱮᱱᱟ, ᱱᱚᱜᱼᱚ ᱱᱚᱰᱮ ᱯᱷᱚᱥᱠᱟᱭᱮᱱᱟ, ᱰᱷᱩᱢᱯᱩᱭᱮᱱᱟ, ᱢᱟᱭᱟᱝ ᱤᱭᱟᱹᱭᱮᱱᱟ, ᱢᱟᱭᱟᱝ ᱛᱮ ᱚᱸᱰᱮ ᱰᱷᱟᱢᱯᱩᱭᱮᱱᱟ᱾ ᱟᱨ ᱤᱧᱟᱹᱜ ᱦᱟᱞᱚᱛ ᱫᱚ ᱱᱚᱜᱼᱚ ᱱᱚᱝᱠᱟ ᱦᱩᱭᱮᱱᱟ, ᱥᱟᱦᱟᱱ ᱯᱟᱲᱟᱜ ᱛᱮ ᱧᱮᱞ ᱫᱟᱲᱮᱭᱟᱜ ᱠᱟᱱ ᱜᱮᱭᱟ ᱯᱮ, ᱯᱩᱨᱟᱹᱧ ᱩᱫᱽᱜᱟᱹᱨ ᱪᱟᱵᱟᱭᱮᱱᱟ᱾ ᱨᱟᱵᱟᱝ ᱫᱤᱱ ᱦᱚᱸ ᱯᱩᱨᱟᱹᱧ ᱩᱫᱽᱜᱟᱹᱨ ᱮᱱᱟ᱾ ᱟᱨ ᱪᱮᱫ ᱯᱮ ᱪᱤᱠᱟᱹ ᱫᱟᱲᱮᱭᱟᱜᱼᱟ? ᱛᱚ ᱠᱟᱹᱢᱤ ᱢᱟ ᱦᱩᱭᱩᱜ ᱜᱮᱭᱟ ᱥᱮ᱾ ᱟᱨ ᱵᱟᱹᱦᱩ ᱫᱚ ᱱᱚᱜᱼᱚᱭ ᱪᱷᱩᱴᱟᱹᱣ ᱠᱟᱱᱟ, ᱥᱟᱦᱟᱱᱮ ᱤᱫᱤᱭᱮᱫᱼᱟ᱾ ᱡᱟᱦᱟᱱᱟᱜ ᱵᱟᱢ ᱞᱟᱹᱭᱟ? ᱵᱟᱭ ᱞᱟᱹᱭᱟ ᱩᱱᱤ ᱫᱚ᱾ ᱯᱩᱨᱟᱹᱧ ᱩᱫᱽᱜᱟᱹᱨ ᱪᱟᱵᱟᱭᱮᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱨᱟᱵᱟᱝ ᱫᱤᱱ ᱦᱚᱸ ᱩᱫᱽᱜᱟᱹᱨ ᱡᱚᱨᱚᱜ ᱠᱟᱱ ᱛᱤᱧᱟᱹ᱾ ᱟᱨ ᱱᱤᱛᱚᱜ ᱫᱚ ᱩᱢ ᱯᱷᱟᱨᱪᱟ ᱵᱟᱲᱟ ᱦᱩᱭᱩᱜᱼᱟ, ᱯᱩᱨᱟᱹᱧ ᱩᱫᱽᱜᱟᱹᱨ ᱟᱠᱟᱱᱟ ᱥᱮ᱾ ᱱᱚᱣᱟ ᱜᱚᱧᱡᱤ ᱠᱚ ᱯᱩᱨᱟᱹ ᱞᱚᱦᱚᱫ ᱪᱟᱵᱟ ᱟᱠᱟᱱᱟ ᱩᱫᱽᱜᱟᱹᱨ ᱛᱮ, ᱵᱟᱭ ᱴᱷᱤᱠᱟᱹᱜ ᱠᱟᱱᱟ, ᱯᱩᱨᱟᱹ ᱞᱚᱦᱚᱫ ᱟᱠᱟᱱᱟ᱾ ᱟᱨ ᱪᱮᱫ ᱤᱧ ᱞᱟᱹᱭᱟ, ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱹᱨᱤᱡ ᱜᱮ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ, ᱟᱨ ᱵᱟᱯᱮ ᱠᱩᱥᱤᱭᱟᱜ ᱠᱷᱟᱱ ᱰᱤᱥᱞᱟᱭᱤᱠ ᱠᱟᱜ ᱯᱮ᱾ ᱛᱚ ᱴᱷᱤᱠ ᱜᱮᱭᱟ, ᱵᱟᱭ ᱵᱟᱭ, ᱡᱚᱦᱟᱨ ᱜᱮ᱾